ᱥᱟᱱᱟᱢ ᱠᱚ ᱡᱚᱦᱟᱨ᱾ ᱢᱟ ᱛᱚᱵᱮ ᱛᱮᱦᱮᱧ ᱫᱚ ᱟᱨ ᱢᱤᱫᱴᱟᱝ ᱤᱱᱯᱷᱚᱨᱢᱮᱥᱚᱱ ᱵᱟᱲᱟᱭ ᱡᱚᱝ ᱠᱟᱛᱷᱟ ᱟᱹᱜᱩ ᱠᱟᱛᱮ ᱤᱧ ᱦᱮᱡ ᱟᱠᱟᱱ ᱛᱟᱵᱚᱱᱟ᱾ ᱚᱱᱟ ᱫᱚ ᱦᱩᱭᱩᱜ ᱠᱟᱱᱟ ᱵᱟᱨᱭᱟ, ᱢᱮᱱᱫᱚ BCL ᱵᱟᱵᱚᱫ ᱛᱮ, BCL champions league ᱵᱟᱵᱚᱫ ᱛᱮ, ᱟᱨ ᱦᱩᱭᱩᱜ ᱠᱟᱱᱟ ᱛᱟᱵᱚᱱ 40 ᱥᱮᱨᱢᱟ ᱯᱩᱨᱟᱹᱣ ᱵᱟᱨ ᱢᱟᱦᱟ ᱨᱮᱭᱟᱜ ᱯᱷᱩᱴᱵᱚᱞ ᱴᱩᱨᱱᱟᱢᱮᱱᱴ᱾ ᱚᱱᱟ ᱫᱚ ᱦᱩᱭᱩᱜ ᱠᱟᱱᱟ ᱵᱩᱨᱠᱟᱹ ᱤᱯᱤᱞ ᱠᱞᱟᱵᱽ ᱵᱷᱩᱛᱤᱭᱟᱹ, ᱡᱟᱦᱟᱸ ᱨᱮᱫᱚ ᱟᱹᱰᱤ ᱫᱷᱟᱢᱟᱠᱮᱫᱟᱨ ᱯᱨᱟᱭᱤᱡᱽ ᱢᱮᱱᱟᱜᱼᱟ ᱱᱤᱭᱟᱹ ᱫᱷᱟᱣ ᱫᱚ᱾ ᱚᱱᱟ ᱵᱟᱵᱚᱫ ᱛᱤᱧ ᱞᱟᱹᱭ ᱥᱚᱫᱚᱨ ᱟᱯᱮᱭᱟ᱾ ᱛᱚ ᱫᱮᱞᱟ ᱵᱚᱱ ᱯᱩᱭᱞᱩ ᱨᱮᱵᱚ ᱮᱦᱚᱵᱟ BCL ᱢᱮᱱᱫᱚ ᱵᱟᱨᱟᱜᱚᱲᱟ ᱪᱟᱢᱯᱤᱭᱟᱱᱥ ᱞᱤᱜᱽ 2025 ᱨᱮᱭᱟᱜ ᱯᱩᱭᱞᱩ ᱥᱤᱡᱚᱱ ᱦᱩᱭᱩᱜ ᱠᱟᱱ ᱛᱟᱵᱚᱱᱟ 18, 19, 20 ᱟᱜᱚᱥᱴ᱾ ᱟᱨ ᱛᱮᱦᱮᱧ ᱠᱷᱚᱱᱟᱜ ᱮᱦᱚᱵᱚᱜ ᱠᱟᱱᱟ ᱛᱟᱵᱚᱱ 14 ᱟᱨ 15 ᱟᱜᱚᱥᱴ ᱯᱷᱩᱨᱜᱟᱹᱞ ᱢᱟᱦᱟ ᱥᱯᱮᱥᱟᱞ ᱯᱷᱩᱴᱵᱚᱞ ᱫᱷᱟᱢᱟᱠᱟ᱾ ᱡᱟᱦᱟᱸ ᱞᱮᱠᱟ ᱡᱟᱣ ᱥᱮᱨᱢᱟ ᱞᱮᱠᱟᱜᱮ ᱱᱤᱭᱟᱹ ᱥᱮᱨᱢᱟ ᱦᱚᱸ ᱵᱤᱱᱟᱯᱟᱱᱤ ᱯᱟᱴᱷᱟᱜᱟᱨ ᱨᱮ, ᱵᱤᱱᱟᱯᱟᱱᱤ ᱯᱟᱴᱷᱟᱜᱟᱨ ᱯᱟᱦᱴᱟ ᱥᱮᱫ ᱠᱚ ᱥᱟᱯᱲᱟᱣ ᱟᱠᱟᱱ ᱵᱟᱨ ᱢᱟᱦᱟ ᱨᱮᱭᱟᱜ ᱯᱷᱩᱴᱵᱚᱞ ᱴᱩᱨᱱᱟᱢᱮᱱᱴ ᱛᱮᱦᱮᱧ ᱠᱷᱚᱱ ᱮᱦᱚᱵᱚᱜ ᱠᱟᱱᱟ᱾ ᱟᱨ ᱚᱱᱟ ᱨᱮ ᱛᱟᱵᱚᱱ ᱦᱟᱸᱜ ᱩᱫᱽᱜᱷᱟᱴᱚᱱ ᱢᱮᱪ ᱠᱚ ᱦᱩᱭᱩᱜᱼᱟ ᱛᱟᱵᱚᱱ ᱦᱟᱸᱜ 10:30, 11 ᱵᱟᱡᱮ ᱠᱚ ᱥᱮᱱ᱾ ᱛᱚ ᱟᱨ ᱛᱮᱦᱮᱧ ᱫᱚ ᱦᱩᱭᱩᱜ ᱠᱟᱱᱟ 14 ᱛᱟᱹᱨᱤᱠᱷ ᱦᱟᱸᱜ, ᱛᱮᱦᱮᱧ ᱯᱩᱭᱞᱩ ᱢᱮᱪ, ᱢᱮᱱᱫᱚ ᱯᱩᱭᱞᱩ ᱫᱤᱱ ᱯᱩᱭᱞᱩ ᱢᱮᱪ ᱮᱦᱚᱵᱚᱜᱼᱟ 11:30 ᱵᱟᱡᱮ, 11, 11:30 ᱵᱟᱡᱮ ᱠᱚ ᱥᱮᱱ᱾ ᱜᱟᱯᱟ ᱯᱷᱟᱭᱱᱮᱞ ᱫᱤᱱ ᱠᱟᱱᱟ᱾ ᱟᱨ ᱜᱟᱯᱟ ᱞᱮᱠᱟᱱ ᱫᱤᱱ ᱫᱚ ᱦᱟᱸᱜ ᱮᱦᱚᱵᱚᱜ ᱛᱟᱵᱚᱱᱟ ᱦᱟᱸᱜ ᱡᱟᱦᱟᱸ ᱨᱮ ᱵᱷᱩᱨᱠᱟᱹ ᱤᱯᱤᱞ ᱠᱞᱟᱵᱽ ᱵᱷᱩᱛᱤᱭᱟᱹ ᱯᱟᱦᱴᱟ ᱥᱮᱫ ᱠᱷᱚᱱ ᱵᱟᱨ ᱢᱟᱦᱟ ᱨᱮᱭᱟᱜ ᱯᱷᱩᱴᱵᱚᱞ ᱴᱩᱨᱱᱟᱢᱮᱱᱴ ᱥᱟᱯᱲᱟᱣ ᱟᱠᱟᱱ᱾ ᱜᱟᱯᱟ ᱫᱷᱟᱢᱟᱠᱮᱫᱟᱨ ᱞᱟᱠᱷᱚ ᱠᱟ ᱡᱟᱦᱟᱸ ᱞᱟᱠᱷ ᱨᱮᱭᱟᱜ ᱯᱨᱟᱭᱤᱡᱽ ᱛᱟᱵᱚ ᱢᱮᱱᱟᱜᱼᱟ, ᱚᱱᱟ ᱦᱚᱸᱧ ᱞᱟᱹᱭ ᱟᱯᱮᱭᱟ ᱟᱜᱟᱢ ᱨᱮ᱾ ᱛᱚ ᱫᱮᱞᱟ ᱵᱚᱱ ᱯᱩᱭᱞᱩ ᱨᱮ ᱵᱚ ᱮᱦᱚᱵ ᱞᱮᱜᱮ, ᱡᱟᱦᱟᱸ ᱛᱤᱱᱟᱹᱜ ᱜᱮ BCL ᱢᱮᱱᱫᱚ ᱵᱟᱨᱟᱜᱚᱲᱟ ᱪᱟᱢᱯᱤᱭᱟᱱᱥ ᱞᱤᱜᱽ ᱨᱮ ᱡᱟᱦᱟᱸ ᱪᱷᱚᱴᱤ ᱴᱤᱢ ᱢᱮᱱᱟᱜ ᱠᱚᱣᱟ, ᱚᱱᱟᱨᱮ ᱢᱟᱦᱫᱮᱨ ᱦᱤᱞᱳᱜ ᱛᱟᱵᱚᱱ ᱚᱠᱥᱚᱱ ᱦᱩᱭᱱᱟ᱾ ᱟᱨ ᱚᱱᱟ ᱪᱷᱚᱴᱤ ᱴᱤᱢ ᱨᱮ ᱚᱠᱚᱭ ᱚᱠᱚᱭ ᱯᱞᱮᱭᱟᱨ ᱠᱚ ᱪᱷᱚᱴᱤ ᱴᱤᱢ ᱨᱮ ᱢᱮᱱᱟᱜ ᱠᱚᱣᱟ, ᱚᱠᱚᱭ ᱯᱞᱮᱭᱟᱨ ᱴᱤᱢ ᱨᱮ ᱚᱠᱟ ᱞᱮᱠᱟ ᱯᱞᱮᱭᱟᱨ ᱠᱚ ᱢᱮᱱᱟᱜ ᱠᱚᱣᱟ, ᱚᱱᱟᱧ ᱞᱟᱹᱭ ᱥᱚᱫᱚᱨ ᱟᱯᱮᱭᱟ᱾ ᱛᱚ ᱫᱮᱞᱟ ᱵᱚᱱ ᱯᱩᱭᱞᱩ ᱨᱮᱵᱚ ᱮᱦᱚᱵ ᱞᱮᱜᱮ᱾ ᱪᱷᱚᱴᱤ ᱴᱤᱢ ᱠᱚ ᱦᱩᱭᱩᱜ ᱠᱟᱱᱟ ᱠᱟᱭᱟᱢᱟᱛ FC Jagannathpur ᱯᱩᱭᱞᱩ, ᱥᱟᱨᱱᱟ ᱥᱮᱢᱞᱮᱫ FC ᱢᱟᱴᱤᱦᱟᱱᱟ, ᱢᱩᱴᱩᱨᱠᱷᱟᱱ ᱴᱟᱭᱜᱟᱨᱥ ᱦᱩᱭᱱᱟ ᱠᱚ᱾ ᱤᱱᱟᱹ ᱯᱚᱨᱮ 4 ᱱᱚᱢᱵᱚᱨ ᱫᱚᱠᱚ ᱦᱩᱭᱩᱜ ᱠᱟᱱᱟ ᱜᱳᱲᱟᱵᱟᱱᱫᱟ ᱯᱷᱟᱭᱴᱟᱨᱥ᱾ ᱤᱱᱟᱹ ᱯᱚᱨᱮ 5 ᱱᱚᱢᱵᱚᱨ ᱫᱚᱠᱚ ᱦᱩᱭᱩᱜ ᱠᱟᱱᱟ ᱠᱷᱟᱱᱰᱟᱢᱚᱱᱫᱟ ᱣᱟᱨᱤᱭᱟᱨᱥ ᱛᱟᱵᱚᱱ ᱦᱩᱭᱱᱟ᱾ ᱛᱚ ᱱᱚᱜᱼᱚ ᱱᱚᱝᱠᱟ ᱠᱚ ᱛᱟᱦᱮᱸᱜᱼᱟ ᱪᱷᱚᱴᱤ ᱴᱤᱢ᱾ ᱟᱨ ᱫᱮᱞᱟ ᱵᱚᱱ ᱯᱩᱭᱞᱩ ᱨᱮᱵᱚ ᱮᱦᱚᱵᱟ, ᱠᱟᱭᱟᱢᱟᱛ FC ᱥᱮᱫ ᱜᱮᱵᱚ ᱪᱟᱞᱟᱜᱼᱟ᱾ ᱠᱟᱭᱟᱢᱟᱛ FC Jagannathpur ᱨᱮ ᱚᱠᱟ ᱞᱮᱠᱟ ᱯᱞᱮᱭᱟᱨ ᱠᱚ ᱢᱮᱱᱟᱜ ᱠᱚᱣᱟ᱾ ᱛᱚ ᱠᱚ ᱯᱩᱭᱞᱩ ᱯᱞᱮᱭᱟᱨ ᱠᱚ ᱛᱟᱦᱮᱱ ᱠᱟᱱᱟ ᱦᱟᱸᱜ ᱛᱟᱵᱚᱱ ᱥᱟᱹᱜᱩᱱ ᱢᱩᱨᱢᱩ, ᱜᱳᱞᱠᱤᱯᱟᱨ, ᱩᱱᱤ ᱫᱚ ᱦᱩᱭᱩᱜ ᱠᱟᱱᱟ ᱫᱷᱩᱞᱤᱯᱩᱞᱤᱭᱟᱹ᱾ ᱫᱷᱩᱞᱤ ᱯᱩᱭᱞᱟᱹ ᱯᱟᱞᱮᱫ ᱦᱟᱸᱜ ᱛᱟᱵᱚᱱ, ᱚᱡᱚᱭ ᱢᱩᱨᱢᱩ ᱡᱩᱜᱤᱥᱚᱞ ᱠᱷᱚᱱ, ᱟᱨ ᱰᱚᱢᱟᱱ ᱢᱩᱨᱢᱩ ᱦᱩᱭᱱᱟᱭ ᱵᱟᱹᱱᱤᱭᱟᱹ ᱠᱷᱩᱫᱩᱨ ᱠᱷᱚᱱ, ᱟᱨ ᱥᱤᱝᱨᱟᱹᱭ ᱢᱩᱨᱢᱩ ᱦᱩᱭᱱᱟᱠᱚ, ᱩᱱᱤ ᱫᱚ ᱦᱟᱸᱜ ᱫᱚᱵᱨᱟᱥᱤ ᱥᱮ ᱪᱮᱫ ᱪᱚ ᱵᱟᱝ ᱴᱷᱤᱠᱟᱹᱜ ᱠᱟᱱᱟ᱾ ᱥᱩᱨᱟᱹᱭ ᱦᱮᱢᱵᱨᱚᱢ ᱛᱟᱠᱚ ᱦᱩᱭᱱᱟ, ᱱᱩᱭ ᱫᱚ ᱯᱩᱨᱱᱟᱯᱟᱱᱤ ᱠᱷᱚᱱ, ᱞᱟᱞᱢᱳᱦᱚᱱ ᱥᱚᱨᱮᱱ, ᱱᱩᱭ ᱫᱚ ᱵᱷᱟᱞᱩᱠᱩᱞᱤᱭᱟᱹ ᱠᱷᱚᱱ, ᱥᱚᱢᱟᱭ ᱥᱚᱨᱮᱱ, ᱱᱩᱭ ᱫᱚ ᱦᱟᱱᱮ ᱡᱟᱵᱤᱰᱤᱭᱟᱹ ᱠᱷᱚᱱ, ᱨᱟᱡᱽ ᱢᱩᱨᱢᱩ ᱦᱩᱭᱱᱟ ᱱᱩᱭ ᱫᱚ ᱯᱟᱛᱷᱚᱨᱜᱷᱟᱴᱟ ᱠᱷᱚᱱ, ᱜᱚᱱᱮᱥ ᱥᱚᱨᱮᱱ ᱦᱩᱭᱱᱟ ᱱᱩᱭ ᱫᱚ ᱠᱩᱞᱪᱤᱭᱟᱹ ᱠᱷᱚᱱ, ᱨᱟᱢᱱᱟᱛᱷ ᱢᱟᱱᱰᱤ ᱦᱩᱭᱱᱟ ᱱᱩᱭ ᱫᱚ ᱵᱟᱹᱱᱤᱭᱟᱹ ᱠᱷᱩᱫᱩᱨ ᱠᱷᱚᱱ, ᱥᱚᱝᱠᱚᱨ ᱢᱟᱱᱰᱤ ᱦᱩᱭᱱᱟ ᱱᱩᱭ ᱫᱚ ᱯᱩᱠᱷᱩᱨᱤᱭᱟᱹ ᱠᱷᱚᱱ᱾ ᱥᱳ ᱟᱸᱡᱚᱢ ᱥᱟᱰᱮ ᱯᱮ ᱛᱟᱵᱚᱱ᱾ ᱟᱨ ᱥᱤᱵ ᱥᱚᱝᱠᱚᱨ ᱢᱩᱨᱢᱩ ᱦᱩᱭᱱᱟ ᱱᱩᱭ ᱫᱚ ᱜᱟᱹᱢᱵᱷᱟᱹᱨᱤᱭᱟᱹ ᱠᱷᱚᱱ, ᱫᱟᱥᱢᱟᱛ ᱦᱟᱸᱥᱫᱟ ᱦᱩᱭᱱᱟ ᱱᱩᱭ ᱫᱚ ᱥᱤᱝᱯᱩᱨᱟ ᱠᱷᱚᱱ, ᱥᱟᱢᱤᱨ ᱥᱚᱨᱮᱱ ᱦᱩᱭᱱᱟ ᱱᱩᱭ ᱫᱚ ᱵᱷᱟᱞᱩᱠᱩᱲᱤᱭᱟᱹ ᱠᱷᱚᱱ᱾ ᱤᱧ ᱧᱩᱛᱩᱢ ᱠᱚᱲᱟ ᱜᱮ ᱦᱟᱸᱜ, ᱤᱧ ᱫᱚ ᱵᱟᱝ ᱠᱟᱹᱱᱟᱹᱧ, ᱢᱮᱱᱠᱷᱟᱱ ᱤᱧ ᱧᱩᱛᱩᱢ ᱠᱚᱲᱟ᱾ ᱟᱨ ᱜᱩᱨᱵᱷᱟᱹ ᱢᱩᱨᱢᱩ ᱦᱩᱭᱱᱟ ᱱᱩᱭ ᱫᱚ ᱩᱰᱟᱹᱞ ᱠᱷᱚᱱ, ᱚᱨᱡᱩᱱ ᱢᱩᱨᱢᱩ ᱦᱩᱭᱱᱟ ᱱᱩᱭ ᱫᱚ ᱠᱩᱢᱟᱨᱰᱩᱵᱤ ᱠᱷᱚᱱ, ᱥᱭᱟᱢ ᱵᱮᱥᱨᱟ ᱦᱩᱭᱱᱟ ᱱᱩᱭ ᱫᱚ ᱪᱟᱸᱫᱣᱟ ᱠᱷᱚᱱ, ᱟᱨ ᱟᱡᱚᱢᱵᱚᱨ ᱥᱤᱝ ᱱᱩᱭ ᱫᱚ ᱦᱩᱭᱱᱟ ᱵᱚᱱᱠᱟᱴᱟ ᱠᱷᱚᱱ, ᱟᱨ ᱞᱚᱠᱷᱚᱱ ᱵᱮᱥᱨᱟ ᱦᱩᱭᱱᱟ ᱱᱩᱭ ᱫᱚ ᱡᱷᱟᱹᱨᱤᱭᱟᱹ ᱠᱷᱚᱱ, ᱟᱨ ᱦᱚᱨᱤᱦᱚᱨ ᱥᱚᱨᱮᱱ ᱱᱩᱭ ᱫᱚ ᱦᱩᱭᱱᱟ ᱫᱩᱞᱤᱭᱟᱹᱯᱟᱲᱟ ᱠᱷᱚᱱ᱾ ᱱᱩᱠᱩ ᱠᱚ ᱦᱩᱭᱱᱟ ᱠᱮᱭᱟᱢᱟᱛ ᱮᱯᱷᱥᱤ ᱨᱤᱱ, ᱠᱮᱭᱟᱢᱟᱛ ᱮᱯᱷᱥᱤ ᱡᱚᱜᱚᱱᱱᱟᱛᱷᱯᱩᱨ ᱨᱤᱱ ᱯᱞᱮᱭᱟᱨᱥ ᱠᱚ ᱛᱟᱵᱚᱱ᱾ ᱤᱱᱟᱹ ᱯᱚᱨᱮ ᱫᱚᱥᱟᱨ ᱴᱤᱢ ᱵᱚ ᱪᱟᱞᱟᱜᱼᱟ ᱥᱟᱨᱱᱟ ᱥᱮᱢᱞᱮᱫ ᱮᱯᱷᱥᱤ ᱢᱟᱴᱤᱭᱟᱱᱟ᱾ ᱛᱚ ᱱᱩᱭ ᱫᱚ ᱯᱩᱭᱞᱩ ᱫᱚ ᱦᱩᱭᱩᱜ ᱠᱟᱱ ᱛᱟᱵᱚᱱᱟᱭ ᱢᱚᱱᱰᱚᱞ ᱦᱟᱸᱥᱫᱟ᱾ ᱱᱩᱭ ᱫᱚ ᱦᱟᱸᱜ ᱮᱰᱨᱮᱥ ᱫᱚ ᱵᱟᱹᱧ ᱞᱟᱹᱭ ᱫᱟᱲᱮᱭᱟᱜ ᱛᱟᱵᱚᱱᱟ, ᱢᱮᱱᱫᱚ ᱵᱟᱹᱱᱩᱜ ᱟᱱᱟ ᱤᱧ ᱴᱷᱮᱱ ᱚᱱᱟ ᱨᱮᱭᱟᱜ ᱟᱯᱰᱮᱴ᱾ ᱟᱢᱯᱟ ᱢᱩᱨᱢᱩ, ᱡᱟᱫᱩᱱᱟᱛᱷ ᱦᱟᱸᱥᱫᱟ, ᱥᱩᱨᱚᱡᱽ ᱠᱤᱥᱠᱩ, ᱵᱤᱠᱨᱚᱢ ᱦᱮᱢᱵᱨᱚᱢ, ᱥᱚᱱᱫᱤᱯ ᱥᱚᱨᱮᱱ, ᱥᱮᱞᱚᱢ ᱵᱟᱥᱠᱮ, ᱥᱟᱜᱚᱨ ᱢᱩᱱᱰᱟ, ᱨᱟᱢ ᱦᱟᱸᱥᱫᱟ, ᱤᱱᱟᱹ ᱯᱚᱨᱮ ᱵᱷᱳᱜᱚᱞ ᱥᱚᱨᱮᱱ, ᱫᱷᱟᱹᱱᱟᱹᱭ ᱥᱚᱨᱮᱱ, ᱤᱱᱟᱹ ᱯᱚᱨᱮ ᱨᱟᱭᱟ ᱢᱩᱨᱢᱩ, ᱫᱚᱥᱨᱚᱛᱷ ᱵᱮᱥᱨᱟ, ᱢᱟᱹᱡᱷᱤᱭᱟᱹ ᱢᱟᱱᱰᱤ, ᱩᱫᱚᱭ ᱢᱩᱨᱢᱩ, ᱨᱟᱡᱟᱨᱟᱢ ᱦᱮᱢᱵᱨᱚᱢ, ᱥᱤᱵᱚᱢ ᱦᱟᱸᱥᱫᱟ, ᱨᱟᱢᱨᱟᱭ ᱦᱟᱸᱥᱫᱟ ᱟᱨ ᱫᱟᱹᱠᱷᱤᱱ ᱦᱟᱸᱥᱫᱟ᱾ ᱟᱨ ᱢᱤᱫᱴᱤᱡ ᱟᱭᱠᱚᱱ ᱦᱟᱸᱜ ᱛᱟᱠᱚ ᱢᱮᱱᱟᱭᱟ, ᱟᱭᱠᱚᱱᱟᱜ ᱧᱩᱛᱩᱢ ᱱᱚᱰᱮ ᱵᱟᱝ ᱚᱞ ᱟᱠᱟᱱᱟ᱾ ᱱᱩᱠᱩ ᱠᱚ ᱦᱩᱭᱱᱟ 20ᱴᱤ ᱯᱞᱮᱭᱟᱨ, ᱡᱚᱛᱚ ᱜᱮ ᱦᱟᱸᱜ 20ᱴᱤ ᱯᱞᱮᱭᱟᱨ ᱠᱟᱛᱮ ᱢᱮᱱᱟᱜ ᱠᱚᱣᱟ ᱯᱨᱚᱛᱮᱠ ᱴᱤᱢ ᱨᱮ, ᱪᱷᱚᱴᱤ ᱴᱤᱢ ᱨᱮ 20ᱴᱤ ᱯᱞᱮᱭᱟᱨ ᱠᱟᱛᱮ᱾ ᱟᱨ ᱡᱟᱦᱟᱸ ᱛᱤᱱᱟᱹᱜ ᱟᱠᱚ ᱥᱟᱨᱮᱡ ᱟᱠᱟᱱᱟ, ᱵᱟᱠᱚ ᱟᱹᱠᱷᱨᱤᱧ ᱟᱠᱟᱱᱟ, ᱚᱱᱟ ᱵᱟᱵᱚᱫ ᱛᱮ ᱦᱟᱸᱜ ᱞᱟᱥᱴ ᱤᱧ ᱞᱟᱹᱭ ᱟᱯᱮᱭᱟ, ᱩᱱᱠᱩᱣᱟᱜ ᱪᱮᱫ ᱦᱟᱸᱜ ᱠᱟᱹᱢᱤ ᱦᱚᱨᱟ ᱞᱟᱦᱟ ᱨᱮ ᱢᱮᱱᱟᱜ ᱛᱟᱠᱚᱣᱟ᱾ ᱛᱚ ᱫᱮᱞᱟ ᱵᱚᱱ᱾ ᱤᱱᱟᱹ ᱯᱚᱨᱮ ᱛᱮᱥᱟᱨ ᱱᱚᱢᱵᱚᱨ ᱴᱤᱢ ᱵᱚ ᱪᱟᱞᱟᱜᱼᱟ, ᱢᱩᱴᱩᱨᱠᱷᱟᱢ ᱴᱟᱭᱜᱟᱨᱥ᱾ ᱱᱩᱭ ᱫᱚ ᱦᱩᱭᱩᱜ ᱠᱟᱱ ᱛᱟᱠᱚᱣᱟ ᱞᱟᱠᱷᱟᱱ ᱥᱚᱨᱮᱱ, ᱫᱩᱫᱷᱠᱩᱱᱰᱤ ᱠᱷᱚᱱ, ᱥᱩᱠᱞᱟᱞ ᱢᱩᱨᱢᱩ, ᱯᱟᱦᱟᱲᱯᱩᱨ ᱠᱷᱚᱱ, ᱱᱮᱯᱟᱞ ᱢᱩᱨᱢᱩ, ᱱᱟᱜᱽᱫᱚᱦᱟ ᱠᱷᱚᱱ, ᱢᱟᱭᱥᱟ ᱢᱩᱨᱢᱩ, ᱱᱟᱜᱽᱫᱚᱦᱟ ᱠᱷᱚᱱ, ᱥᱭᱟᱢ ᱴᱩᱰᱩ, ᱠᱚᱫᱚᱢᱰᱤᱭᱟᱹ ᱠᱷᱚᱱ, ᱵᱮᱱᱟᱜᱟᱹᱰᱤᱭᱟᱹ ᱠᱷᱚᱱ, ᱢᱚᱝᱜᱚᱞ ᱦᱟᱸᱥᱫᱟ, ᱵᱚᱲᱥᱚᱞ ᱠᱷᱚᱱ, ᱪᱚᱱᱫᱨᱚ ᱢᱳᱦᱚᱱ ᱦᱟᱸᱥᱫᱟ, ᱵᱷᱟᱞᱩᱠᱩᱲᱤᱭᱟᱹ ᱠᱷᱚᱱ, ᱫᱩᱨᱜᱟᱹ ᱢᱟᱱᱰᱤ, ᱵᱮᱱᱟᱜᱟᱹᱰᱤᱭᱟᱹ ᱠᱷᱚᱱ, ᱵᱷᱟᱞᱩᱱᱟᱛᱷ ᱥᱚᱨᱮᱱ, ᱯᱟᱲᱟᱥᱤᱭᱟᱹ ᱠᱷᱚᱱ, ᱯᱷᱟᱹᱜᱩᱨᱟᱢ ᱴᱩᱰᱩ, ᱱᱟᱭᱠᱟᱱᱥᱚᱞ ᱠᱷᱚᱱ, ᱵᱷੌᱢᱤᱠ ᱢᱟᱱᱰᱤ, ᱥᱤᱭᱟᱹᱞᱵᱤᱸᱫᱟᱹ ᱠᱷᱚᱱ, ᱱᱟᱨᱟᱱ ᱢᱟᱱᱰᱤ, ᱢᱩᱲᱟᱹᱫᱮᱵᱛᱟ ᱠᱷᱚᱱ, ᱥᱭᱟᱢ ᱦᱮᱢᱵᱨᱚᱢ, ᱫᱟᱢᱯᱟᱲᱟ ᱠᱷᱚᱱ, ᱥᱚᱨᱤ, ᱫᱷᱚᱨᱚᱢᱯᱩᱨ ᱠᱷᱚᱱ, ᱱᱤᱢᱟᱹᱭ ᱢᱩᱨᱢᱩ, ᱯᱟᱦᱟᱲᱯᱩᱨ ᱠᱷᱚᱱ, ᱥᱟᱢᱤᱨ ᱦᱟᱸᱥᱫᱟ, ᱱᱮᱰᱨᱟ ᱠᱷᱚᱱ, ᱨᱟᱡᱟᱨᱟᱢ, ᱥᱚᱨᱤ, ᱨᱟᱡᱟ ᱦᱟᱸᱥᱫᱟ, ᱱᱮᱠᱲᱟ ᱰᱩᱝᱨᱤ ᱠᱷᱚᱱ, ᱥᱩᱱᱤᱞ ᱢᱩᱨᱢᱩ, ᱢᱟᱹᱴᱤᱭᱟᱹᱞ ᱠᱷᱚᱱ, ᱪᱷᱚᱴᱨᱟᱭ ᱴᱩᱰᱩ, ᱞᱟᱹᱣᱠᱟᱹ ᱵᱮᱥᱟ, ᱞᱟᱹᱣᱠᱟᱹ ᱵᱮᱥᱟ ᱫᱚ ᱵᱟᱝᱟ, ᱞᱟᱲᱠᱟ ᱵᱟᱥᱟ ᱠᱷᱚᱱ, ᱥᱩᱥᱤᱞ ᱢᱟᱱᱰᱤ, ᱢᱚᱦᱮᱥᱯᱩᱨ ᱠᱷᱚᱱ, ᱢᱟᱨᱥᱟᱞ ᱦᱮᱢᱵᱨᱚᱢ ᱫᱚ ᱦᱩᱭᱩᱜ ᱠᱟᱱᱟᱭ ᱯᱟᱴᱯᱩᱨ ᱠᱷᱚᱱ᱾ ᱱᱩᱠᱩ ᱠᱚ ᱦᱩᱭᱱᱟ ᱛᱟᱵᱚᱱ ᱢᱩᱴᱩᱨᱠᱷᱟᱢ ᱴᱟᱭᱜᱟᱨᱥ ᱨᱤᱱ 20ᱴᱤ ᱯᱞᱮᱭᱟᱨ᱾ ᱟᱨ ᱤᱱᱟᱹ ᱯᱚᱨᱮ ᱵᱚ ᱦᱤᱡᱩᱜᱼᱟ ᱜᱳᱲᱟᱵᱟᱱᱫᱟ ᱯᱷᱟᱭᱴᱟᱨᱥ᱾ ᱩᱱᱠᱩ ᱨᱤᱱ ᱯᱞᱮᱭᱟᱨ ᱪᱮᱫ ᱞᱮᱠᱟ ᱢᱮᱱᱟᱜ ᱠᱚᱣᱟ, ᱫᱮᱞᱟ ᱵᱚᱱ ᱟᱸᱡᱚᱢ ᱥᱟᱰᱮᱭᱟ᱾ ᱨᱚᱧᱡᱤᱛ ᱥᱚᱨᱮᱱ, ᱱᱩᱠᱩ ᱮᱰᱨᱮᱥ ᱦᱟᱸᱜ ᱵᱟᱹᱧ ᱞᱟᱹᱭ ᱫᱟᱲᱮᱭᱟᱜ ᱛᱟᱵᱚᱱᱟ, ᱱᱚᱰᱮ ᱤᱧ ᱴᱷᱮᱱ ᱟᱯᱰᱮᱴ ᱵᱟᱹᱱᱩᱜ ᱟᱱᱟ᱾ ᱢᱩᱱᱱᱟᱨᱟᱢ ᱦᱮᱢᱵᱨᱚᱢ, ᱵᱟᱹᱭᱞᱟᱹ ᱥᱚᱨᱮᱱ, ᱥᱩᱱᱤᱞ ᱦᱮᱢᱵᱨᱚᱢ, ᱨᱟᱡᱩ ᱢᱩᱨᱢᱩ, ᱵᱤᱥᱣᱚᱡᱤᱛ ᱥᱤᱝ, ᱢᱚᱝᱜᱚᱞ ᱢᱩᱨᱢᱩ, ᱥᱤᱵᱱᱟᱛᱷ ᱢᱩᱨᱢᱩ, ᱥᱩᱱᱤᱞ ᱥᱚᱨᱮᱱ, ᱪᱮᱛᱚᱱ ᱢᱩᱨᱢᱩ, ᱫᱤᱱᱮᱥ ᱵᱮᱥᱨᱟ, ᱨᱟᱢ ᱥᱚᱨᱮᱱ, ᱵᱤᱠᱟᱥ ᱠᱤᱥᱠᱩ, ᱨᱚᱵᱤ ᱥᱚᱨᱮᱱ, ᱵᱟᱝ, ᱥᱚᱨᱤ, ᱨᱟᱢ ᱥᱚᱨᱮᱱ, ᱨᱚᱵᱤᱱ ᱥᱤᱝ, ᱵᱤᱱᱚᱭ ᱠᱩᱢᱟᱨ ᱦᱟᱸᱥᱫᱟ, ᱠᱟᱞᱤᱪᱚᱨᱚᱱ ᱥᱚᱨᱮᱱ, ᱞᱚᱠᱷᱚᱱ ᱥᱚᱨᱮᱱ, ᱜᱳᱯᱟᱞ ᱴᱩᱰᱩ ᱟᱨ ᱨᱟᱦᱩᱞ ᱦᱟᱸᱥᱫᱟ ᱛᱟᱵᱚᱱ᱾ ᱱᱩᱠᱩ ᱦᱩᱭᱱᱟᱠᱚ ᱜᱳᱲᱟᱵᱟᱱᱫᱟ ᱯᱷᱟᱭᱴᱟᱨᱥ ᱨᱤᱱ 20ᱴᱤ ᱯᱞᱮᱭᱟᱨ᱾ ᱫᱮᱞᱟ ᱵᱚᱱ ᱟᱜᱟᱢ ᱨᱮᱵᱚ ᱪᱟᱞᱟᱜᱼᱟ ᱠᱷᱟᱱᱰᱟᱢᱚᱫᱟ ᱣᱟᱨᱤᱭᱟᱨ᱾ ᱠᱷᱟᱱᱰᱟᱢᱚᱫᱟ ᱣᱟᱨᱤᱭᱟᱨ ᱨᱮᱦᱚᱸ ᱮᱰᱨᱮᱥ ᱫᱚ ᱦᱟᱸᱜ ᱵᱟᱹᱱᱩᱜ ᱛᱟᱵᱚᱱᱟ, ᱠᱷᱟᱹᱞᱤ ᱧᱩᱛᱩᱢ ᱜᱮ ᱞᱟᱹᱭ ᱤᱫᱤᱭ ᱛᱟᱵᱚᱱᱟ ᱦᱟᱸᱜ᱾ ᱠᱟᱹᱱᱦᱟᱹᱭ ᱢᱩᱨᱢᱩ, ᱢᱤᱨᱡᱟ ᱥᱚᱨᱮᱱ, ᱥᱚᱝᱠᱚᱨ ᱴᱩᱰᱩ, ᱵᱤᱨᱥᱤᱝ ᱥᱚᱨᱮᱱ, ᱫᱟᱥᱢᱟᱛ ᱥᱚᱨᱮᱱ, ᱠᱨᱤᱥᱱᱟ ᱠᱤᱥᱠᱩ, ᱥᱟᱹᱜᱩᱱ ᱢᱩᱨᱢᱩ, ᱦᱮᱢᱚ ᱥᱚᱨᱮᱱ, ᱥᱩᱥᱤᱞ ᱢᱩᱱᱰᱟ, ᱨᱚᱵᱤᱞᱟᱞ ᱢᱟᱱᱰᱤ, ᱢᱚᱝᱜᱚᱞ ᱠᱤᱥᱠᱩ, ᱠᱤᱥᱳᱨ ᱢᱩᱨᱢᱩ, ᱵᱤᱱᱳᱫ ᱦᱟᱸᱥᱫᱟ, ᱨᱚᱜᱷᱩᱱᱟᱛᱷ ᱵᱮᱥᱨᱟ, ᱠᱨᱤᱥᱱᱟ ᱢᱩᱱᱰᱟ, ᱪᱷᱚᱛᱤᱥ ᱢᱟᱱᱰᱤ, ᱵᱤᱠᱨᱚᱢ ᱵᱮᱥᱨᱟ, ᱯᱤᱛᱷᱚ ᱥᱚᱨᱮᱱ ᱟᱨ ᱫᱮᱵ ᱠᱩᱢᱟᱨ ᱢᱩᱨᱢᱩ᱾ ᱱᱩᱠᱩ ᱠᱚ ᱦᱩᱭᱱᱟ ᱠᱷᱟᱱᱰᱟᱢᱳᱫᱟ ᱣᱟᱨᱤᱭᱟᱨ ᱨᱤᱱ ᱯᱞᱮᱭᱟᱨ᱾ ᱟᱨ ᱢᱤᱫᱴᱤᱡ ᱴᱤᱢ ᱮᱱᱟᱝ ᱵᱟᱹᱧ ᱞᱟᱹᱭ ᱟᱠᱟᱫ ᱛᱟᱦᱮᱸᱫ, ᱠᱮᱰᱩᱠᱚᱪᱟ ᱴᱟᱭᱴᱟᱱ᱾ ᱱᱤᱛᱚᱜ ᱫᱚᱠᱚ ᱦᱤᱡᱩᱜ ᱠᱟᱱᱟ ᱛᱟᱵᱚᱱ ᱠᱮᱰᱩᱠᱚᱪᱟ ᱴᱟᱭᱴᱟᱱ ᱨᱤᱱ 20ᱴᱤ ᱯᱞᱮᱭᱟᱨ ᱠᱚᱣᱟᱜ ᱧᱩᱛᱩᱢ᱾ ᱯᱩᱭᱞᱩ ᱨᱮ ᱦᱩᱭᱩᱜ ᱠᱟᱱᱟ, ᱱᱩᱠᱩ ᱦᱚᱸ ᱮᱰᱨᱮᱥ ᱫᱚ ᱦᱟᱸᱜ ᱵᱟᱹᱧ ᱞᱟᱹᱭ ᱫᱟᱲᱮᱭᱟᱜ ᱛᱟᱵᱚᱱᱟ, ᱱᱚᱰᱮ ᱤᱧ ᱴᱷᱮᱱ ᱟᱯᱰᱮᱴ ᱦᱟᱸᱜ ᱵᱟᱹᱱᱩᱜᱼᱟ᱾ ᱡᱚᱜᱚᱛ ᱥᱚᱨᱮᱱ, ᱯᱨᱚᱵᱤᱱ ᱱᱟᱭᱚᱠ, ᱦᱟᱨᱟᱫᱷᱚᱱ ᱠᱤᱥᱠᱩ, ᱨᱟᱢᱠᱨᱤᱥᱱᱟ ᱦᱟᱸᱥᱫᱟ, ᱯᱷᱟᱜᱩ ᱢᱩᱨᱢᱩ, ᱥᱚᱧᱡᱚᱭ ᱯᱟᱛᱨᱚ, ᱜᱚᱱᱚᱯᱚᱛᱤ ᱢᱟᱱᱰᱤ, ᱥᱩᱵᱳᱫᱷ ᱢᱟᱱᱰᱤ, ᱠᱩᱢᱟᱨ ᱢᱩᱨᱢᱩ, ᱵᱟᱡᱩᱱ ᱢᱩᱨᱢᱩ, ᱯᱷᱟᱜᱩᱱᱟᱛᱷ ᱥᱚᱨᱮᱱ, ᱜᱟᱡᱩᱨᱟᱢ ᱢᱩᱨᱢᱩ, ᱥᱩᱨᱚᱡᱽ ᱢᱩᱨᱢᱩ, ᱨᱟᱡᱟᱨᱟᱢ ᱵᱮᱥᱨᱟ, ᱫᱚᱥᱨᱚᱛᱷ ᱦᱟᱸᱥᱫᱟ, ᱵᱟᱰᱚ ᱴᱷᱟᱠᱩᱨᱟ ᱢᱩᱨᱢᱩ, ᱥᱩᱨᱮᱥ ᱢᱩᱨᱢᱩ, ᱡᱤᱵᱚᱱ ᱠᱩᱢᱟᱨ ᱢᱩᱨᱢᱩ, ᱰᱚᱠᱴᱚᱨ ᱢᱩᱨᱢᱩ ᱟᱨ ᱥᱩᱨᱟᱹᱭ ᱢᱟᱱᱰᱤ᱾ ᱛᱚ, ᱱᱚᱜᱼᱚ ᱱᱚᱝᱠᱟ ᱠᱚ ᱛᱟᱦᱮᱸ ᱛᱟᱵᱚᱱᱟ ᱪᱷᱚᱴᱤ ᱴᱤᱢ ᱨᱤᱱ 20ᱴᱤ ᱠᱟᱛᱮ ᱯᱞᱮᱭᱟᱨ᱾ ᱱᱤᱛᱚᱜ ᱫᱚ ᱦᱟᱸᱜ ᱦᱩᱭᱩᱜ ᱠᱟᱱᱟ, ᱡᱟᱦᱟᱸ ᱛᱤᱱᱟᱹᱜ ᱜᱮ ᱯᱞᱮᱭᱟᱨ ᱦᱟᱸᱜ ᱵᱟᱠᱚ ᱟᱹᱠᱷᱨᱤᱧ ᱟᱠᱟᱱᱟ, ᱢᱮᱱᱫᱚ ᱱᱚᱣᱟ ᱚᱠᱥᱚᱱ ᱨᱮ ᱵᱟᱠᱚ ᱦᱟᱛᱟᱣ ᱟᱠᱟᱫ ᱠᱚᱣᱟ ᱴᱤᱢ ᱨᱮ, ᱩᱱᱠᱩᱣᱟᱜ ᱫᱚ ᱦᱟᱸᱜ ᱯᱟᱞᱮᱱ ᱡᱟᱦᱟᱸ ᱛᱤᱱᱟᱹᱜ ᱜᱮ ᱨᱮᱡᱤᱥᱴᱨᱮᱥᱚᱱ ᱯᱷᱤ ᱛᱟᱠᱚ ᱞᱟᱜᱟᱣ ᱞᱮᱱᱟ, ᱩᱱᱠᱩ ᱦᱟᱸᱜ ᱣᱟᱯᱚᱥ ᱠᱚ ᱧᱟᱢᱟ, ᱢᱟᱱᱮ ᱨᱩᱣᱟᱹᱲᱚᱜ ᱛᱟᱠᱚᱣᱟ ᱦᱟᱸᱜ᱾ ᱛᱚ ᱚᱱᱟ ᱨᱮᱫᱚ ᱛᱟᱺᱜᱤ ᱛᱟᱲᱟᱜ ᱨᱮ ᱛᱟᱦᱮᱱ ᱯᱮ, ᱚᱱᱟ ᱨᱮᱭᱟᱜ ᱯᱨᱚᱥᱮᱥ ᱦᱚᱸ ᱦᱟᱸᱜ ᱮᱦᱚᱵᱚᱜᱼᱟ᱾ ᱚᱠᱚᱭ ᱠᱚ ᱢᱟᱱᱮ ᱴᱤᱢ ᱨᱮ ᱦᱤᱥᱥᱟᱹ ᱵᱟᱹᱱᱩᱜ ᱯᱮᱭᱟ, ᱛᱚ ᱟᱯᱮ ᱪᱮᱥᱴᱟᱭ ᱯᱮ ᱠᱟᱞᱚᱢ ᱵᱮᱥ ᱴᱷᱤᱠ ᱠᱷᱮᱞ ᱨᱮᱭᱟᱜ, ᱵᱮᱥ ᱠᱷᱮᱞ ᱫᱮᱠᱷᱟᱣ ᱨᱮᱭᱟᱜ, ᱛᱟᱠᱤ ᱟᱯᱮ ᱩᱱᱠᱩ ᱠᱚ ᱡᱟᱦᱟᱸ ᱛᱤᱱᱟᱹᱜ ᱳᱱᱟᱨ ᱠᱚᱠᱚ ᱛᱟᱦᱮᱱᱟ, ᱥᱟᱶᱛᱮ ᱟᱭᱠᱚᱱ ᱠᱚ ᱛᱟᱦᱮᱱᱟ, ᱩᱱᱠᱩ ᱠᱚ ᱵᱟᱲᱟᱭ ᱧᱟᱢ ᱯᱮ ᱢᱟ ᱠᱤ ᱱᱩᱠᱩ ᱯᱞᱮᱭᱟᱨ ᱫᱚ ᱵᱮᱥ ᱠᱚ ᱠᱷᱮᱞᱟ ᱟᱨ ᱱᱩᱠᱩ ᱫᱚ ᱟᱞᱮᱭᱟᱜ ᱴᱤᱢ ᱨᱮ ᱛᱟᱦᱮᱸ ᱫᱚᱨᱠᱟᱨ᱾ ᱛᱚ ᱚᱱᱠᱟ ᱟᱯᱮ ᱪᱮᱥᱴᱟᱭ ᱛᱟᱵᱚᱱ ᱯᱮ, ᱱᱮᱠᱥᱴ ᱤᱭᱟᱨ ᱚᱱᱠᱟ ᱜᱮ ᱟᱨᱦᱚᱸ ᱟᱜᱟᱢ ᱫᱟᱨᱟᱢ ᱦᱤᱡᱩᱜᱼᱟ᱾ ᱟᱨᱦᱚᱸ ᱢᱮᱱᱟᱜ ᱜᱮᱭᱟ ᱥᱤᱡᱚᱱ ᱛᱟᱵᱚᱱ ᱵᱚᱪᱷᱚᱨ ᱵᱚᱪᱷᱚᱨ ᱦᱩᱭᱩᱜ ᱨᱮᱭᱟᱜ᱾ ᱛᱚ ᱫᱮᱞᱟ ᱵᱚᱱ ᱱᱤᱛᱚᱜ ᱫᱚᱵᱚ ᱠᱟᱛᱷᱟᱜᱼᱟ ᱵᱷᱩᱛᱤᱭᱟᱹ ᱯᱷᱩᱴᱵᱚᱞ ᱴᱩᱨᱱᱟᱢᱮᱱᱴ ᱨᱮᱫᱚ ᱵᱷᱩᱨᱠᱟᱹ ᱤᱯᱤᱞ ᱠᱞᱟᱵᱽ ᱵᱷᱩᱛᱤᱭᱟᱹ ᱯᱟᱦᱴᱟ ᱠᱷᱚᱱ ᱥᱟᱯᱲᱟᱣ ᱟᱠᱟᱱ 40 ᱥᱮᱨᱢᱟ ᱯᱩᱨᱟᱹ 2 ᱢᱟᱦᱟ ᱨᱮᱭᱟᱜ ᱯᱷᱩᱴᱵᱚᱞ ᱴᱩᱨᱱᱟᱢᱮᱱᱴ᱾ ᱟᱛᱳ ᱫᱚ ᱦᱩᱭᱩᱜ ᱠᱟᱱᱟ ᱵᱷᱩᱛᱤᱭᱟᱹ, ᱯᱳᱥᱴ ᱪᱚᱱᱫᱨᱚᱯᱩᱨ, ᱯᱩᱞᱤᱥ ᱥᱴᱮᱥᱚᱱ ᱵᱚᱲᱥᱳᱞ, ᱰᱤᱥᱴ ᱫᱚ ᱤᱥᱴ ᱥᱤᱝᱵᱷᱩᱢ ᱟᱨ ᱯᱨᱚᱠᱷᱚᱸᱰ ᱫᱚ ᱦᱩᱭᱩᱜ ᱠᱟᱱᱟ ᱵᱟᱨᱟᱣᱲᱟ᱾ ᱴᱤᱢ ᱢᱮᱱᱟᱜ ᱠᱚᱣᱟ 24 ᱴᱤ ᱟᱨ 9 ᱯᱞᱮᱭᱟᱨᱥ ᱠᱟᱱᱟ᱾ ᱯᱷᱚᱨᱮᱱ ᱯᱞᱮᱭᱟᱨ ᱠᱚ ᱵᱚ ᱠᱷᱮᱞ ᱫᱟᱲᱮᱭᱟᱜᱼᱟ ᱢᱮᱠᱥᱤᱢᱟᱢ ᱯᱮᱭᱟ᱾ ᱟᱨ ᱯᱨᱟᱭᱤᱡᱽ ᱞᱮᱠᱟ ᱛᱮᱫᱚ ᱢᱮᱱᱟᱜᱼᱟ 1 ᱞᱟᱠᱷ ᱯᱷᱟର୍ᱥᱴ ᱯᱨᱟᱭᱤᱡᱽ, ᱥᱮᱠᱮᱱᱰ ᱯᱨᱟᱭᱤᱡᱽ ᱞᱮᱠᱟ ᱛᱮᱫᱚ ᱢᱮᱱᱟᱜᱼᱟ 80,000, ᱟᱨ ᱛᱮᱥᱟᱨ ᱯᱨᱟᱭᱤᱡᱽ ᱫᱚ ᱢᱮᱱᱟᱜᱼᱟ 40,000, 40,000, ᱛᱮᱥᱟᱨ ᱟᱨ ᱯᱩᱱᱟᱨ ᱯᱨᱟᱭᱤᱡᱽ ᱫᱚ ᱢᱮᱱᱟᱜᱼᱟ 40,000, 40,000 ᱠᱟᱛᱮ᱾ ᱛᱚ ᱫᱮᱞᱟ ᱵᱚᱱ ᱯᱷᱤᱠᱥᱪᱟᱨ ᱦᱟᱸᱜ ᱩᱰᱩᱠ ᱠᱟᱱᱟ, ᱯᱷᱤᱠᱥᱪᱟᱨ ᱵᱚ ᱟᱸᱡᱚᱢ ᱥᱟᱰᱮᱭᱟ᱾ ᱯᱷᱤᱠᱥᱪᱟᱨ ᱞᱮᱠᱟ ᱛᱮᱫᱚ ᱦᱩᱭᱩᱜ ᱠᱟᱱᱟ, ᱡᱟᱦᱟᱸ ᱞᱮᱠᱟ ᱛᱮᱦᱮᱧ ᱦᱟᱸᱜ ᱵᱟᱝᱜᱮ, ᱤᱠᱟᱹᱧ ᱠᱷᱚᱡᱚᱜᱼᱟ, 24 ᱴᱤ ᱫᱚ ᱵᱟᱝᱟ, 16 ᱴᱤ ᱴᱤᱢ ᱜᱮ ᱢᱮᱱᱟᱜ ᱠᱚᱣᱟ᱾ ᱮᱱᱟᱝ ᱞᱟᱹᱭ ᱵᱟᱹᱲᱤᱡ ᱠᱮᱫ ᱛᱟᱵᱚᱱᱟᱹᱧ᱾ ᱱᱤᱛᱚᱜ ᱫᱚ ᱦᱟᱸᱜ ᱯᱷᱤᱠᱥᱪᱟᱨ ᱞᱮᱠᱟ ᱵᱚ ᱟᱸᱡᱚᱢ ᱥᱟᱰᱮᱭᱟ ᱫᱮᱞᱟ᱾ ᱟᱨ ᱢᱮᱱᱫᱚ ᱜᱟᱯᱟ ᱮᱦᱚᱵᱚᱜ ᱠᱟᱱᱟ 15 ᱟᱜᱚᱥᱴ 2025 ᱟᱨ 16 ᱟᱜᱚᱥᱴ 2025 ᱦᱤᱞᱳᱜ ᱯᱷᱟᱭᱱᱮᱞ ᱛᱟᱵᱚᱱ᱾ 15 ᱟᱜᱚᱥᱴ 2025 ᱦᱤᱞᱳᱜ ᱮᱦᱚᱵ ᱟᱨ 16 ᱟᱜᱚᱥᱴ 2025 ᱦᱤᱞᱳᱜ ᱯᱷᱟᱭᱱᱮᱞ᱾ ᱛᱚ ᱯᱩᱭᱞᱩ ᱫᱤᱱ 15 ᱟᱜᱚᱥᱴ 2025 ᱢᱮᱱᱫᱚ ᱯᱷᱩᱨᱜᱟᱹᱞ ᱢᱟᱦᱟ ᱫᱤᱱ ᱨᱮ ᱮᱦᱚᱵᱚᱜ ᱠᱟᱱᱟ᱾ ᱛᱚ ᱚᱱᱟ ᱨᱮᱭᱟᱜ ᱯᱩᱭᱞᱩ ᱠᱷᱮᱞ ᱫᱚ ᱦᱩᱭᱩᱜ ᱠᱟᱱᱟ R15 ᱠᱚᱲᱟ FC versus Green Zone FC᱾ ᱯᱩᱭᱞᱩ ᱠᱷᱮᱞ ᱦᱩᱭᱩᱜ ᱠᱟᱱᱟ, ᱱᱚᱣᱟ ᱫᱚ 10 ᱵᱟᱡᱮ ᱠᱷᱚᱱ ᱮᱦᱚᱵᱚᱜᱼᱟ᱾ ᱫᱚᱥᱟᱨ ᱠᱷᱮᱞ ᱫᱚ ᱦᱩᱭᱩᱜ ᱠᱟᱱᱟ VIC football team versus IKL FC᱾ ᱱᱚᱣᱟ ᱫᱚ ᱦᱩᱭᱩᱜ ᱠᱟᱱᱟ 10ᱴᱟ 45 ᱨᱮ ᱫᱚᱥᱟᱨ ᱜᱮᱢ ᱮᱦᱚᱵᱚᱜᱼᱟ, ᱫᱚᱥᱟᱨ ᱢᱮᱪ᱾ ᱛᱮᱥᱟᱨ ᱢᱮᱪ ᱫᱚ ᱮᱦᱚᱵᱚᱜᱼᱟ ᱛᱟᱵᱚᱱ ᱵᱟᱥᱠᱮ ᱥᱯᱳᱨᱴᱤᱝ ᱵᱷᱟᱨᱥᱮᱥ ᱡᱳᱜᱤᱥᱚᱞ FC FT, 11:30 ᱵᱟᱡᱮ᱾ ᱱᱚᱣᱟ ᱫᱚ ᱦᱟᱸᱜ ᱛᱮᱥᱟᱨ ᱜᱮᱢ᱾ ᱟᱨ ᱯᱷᱟᱨᱥᱴ ᱨᱟᱣᱩᱱᱰ ᱨᱮᱭᱟᱜ ᱜᱮᱢ ᱱᱚᱣᱟ ᱫᱚ᱾ ᱟᱨ ᱫᱚᱥᱟᱨ ᱜᱮᱢ, 4 ᱱᱚᱢᱵᱚᱨ ᱜᱮᱢ ᱫᱚ ᱦᱩᱭᱩᱜ ᱠᱟᱱᱟ ᱨᱟᱯᱟᱡᱽ ᱥᱯᱳᱨᱴᱤᱝ ᱵᱷᱟᱨᱥᱮᱥ ᱵᱟᱜᱽᱰᱤᱭᱟᱹ ᱯᱷᱩᱴᱵᱚᱞ ᱴᱤᱢ᱾ ᱱᱚᱣᱟ ᱫᱚ ᱦᱩᱭᱩᱜ ᱠᱟᱱᱟ 12:15 ᱨᱮ᱾ ᱱᱚᱣᱟ ᱫᱚ ᱛᱟᱵᱚᱱ ᱦᱟᱸᱜ ᱯᱩᱭᱞᱩ ᱫᱤᱱ ᱨᱮᱭᱟᱜ ᱠᱷᱮᱞ᱾ ᱫᱚᱥᱟᱨ ᱫᱤᱱ ᱨᱮᱭᱟᱜ ᱠᱷᱮᱞ ᱫᱚ ᱦᱩᱭᱩᱜ ᱠᱟᱱᱟ ᱛᱟᱵᱚᱱ 16 ᱟᱜᱚᱥᱴ ᱫᱚ 2025 ᱨᱮ ᱯᱷᱟᱭᱱᱮᱞ ᱫᱤᱱ ᱨᱮᱭᱟᱜ ᱠᱷᱮᱞ᱾ ᱯᱩᱭᱞᱩ ᱠᱷᱮᱞ ᱫᱚ ᱦᱩᱭᱩᱜ ᱠᱟᱱᱟ ᱥᱩᱯᱟᱨ ᱥᱴᱟᱨ FC West Bengal versus SKG FC ᱫᱩᱫᱷᱠᱩᱱᱰᱤ᱾ ᱟᱨ ᱫᱚᱥᱟᱨ ᱠᱷᱮᱞ ᱫᱚ ᱦᱩᱭᱩᱜ ᱠᱟᱱᱟ ᱨᱟᱹᱥᱠᱟᱹ ᱨᱩᱥᱤᱠᱟ FC GTS ᱢᱮᱱᱫᱚ ᱜᱷᱟᱴᱥᱤᱞᱟᱹ ᱵᱷᱟᱨᱥᱮᱥ ᱵᱮᱰ ᱢᱚᱝᱠᱤ FC᱾ ᱟᱨ ᱛᱮᱥᱟᱨ ᱠᱷᱮᱞ ᱫᱚ ᱦᱩᱭᱩᱜ ᱠᱟᱱᱟ ᱫᱮᱵᱽᱱᱟᱛᱷ ᱥᱯᱳᱨᱴᱤᱝ ᱵᱷᱟᱨᱥᱮᱥ ᱢᱟᱱᱰᱤ ᱥᱴᱟᱨ FT᱾ ᱟᱨ 4 ᱱᱚᱢᱵᱚᱨ ᱠᱷᱮᱞ ᱫᱚ ᱦᱩᱭᱩᱜ ᱠᱟᱱᱟ ᱦᱟᱸᱥᱫᱟ and Hansda West Bengal versus ᱥᱟᱹᱜᱩᱱ ᱵᱨᱟᱫᱟᱨᱥ ᱪᱤᱨᱩᱜᱩᱲᱟ᱾ ᱛᱚ ᱱᱚᱜᱼᱚ ᱱᱚᱝᱠᱟ ᱛᱟᱵᱚᱱ ᱯᱷᱤᱠᱥᱪᱟᱨᱥ ᱛᱟᱦᱮᱸᱜᱼᱟ᱾ ᱟᱨ ᱱᱚᱰᱮ ᱫᱚ ᱦᱟᱸᱜ ᱯᱟᱦᱞᱟ ᱢᱮᱪ ᱠᱷᱚᱱ ᱜᱮ, ᱢᱮᱱᱫᱚ ᱯᱷᱟᱨᱥᱴ ᱨᱟᱣᱩᱱᱰ ᱢᱮᱪ ᱠᱷᱚᱱ ᱜᱮ ᱢᱮᱱ ᱚᱯᱷ the match ᱞᱮᱠᱟᱛᱮ ᱡᱟᱹᱨᱥᱤ ᱰᱳᱱᱮᱴᱚᱜᱼᱟ, ᱢᱮᱱᱫᱚ ᱮᱢᱚᱜᱚᱜᱼᱟ ᱫᱮᱵᱽᱱᱟᱛᱷ ᱥᱯᱳᱨᱴᱥ, ᱡᱟᱦᱟᱸ ᱢᱟᱱᱚᱥ ᱢᱩᱲᱤᱭᱟᱹ ᱨᱮ ᱢᱮᱱᱟᱜᱼᱟ, ᱩᱱᱤ ᱦᱟᱸᱜ, ᱩᱱᱤ ᱫᱟᱨᱟᱭ ᱛᱮ ᱰᱳᱱᱮᱴᱚᱜᱼᱟ ᱛᱟᱵᱚᱱ ᱢᱮᱱ ᱚᱯᱷ the match ᱞᱮᱠᱟᱛᱮ᱾ ᱯᱨᱚᱛᱮᱠ ᱢᱮᱪ ᱠᱷᱚᱱ ᱜᱮ ᱮᱦᱚᱵᱚᱜᱼᱟ, ᱢᱮᱱᱫᱚ ᱯᱷᱟᱨᱥᱴ ᱨᱟᱣᱩᱱᱰ ᱨᱮᱭᱟᱜ ᱯᱷᱟᱨᱥᱴ ᱢᱮᱪ ᱠᱷᱚᱱ ᱜᱮ ᱮᱦᱚᱵᱚᱜᱼᱟ ᱢᱮᱱ ᱚᱯᱷ the match ᱞᱮᱠᱟᱛᱮ ᱡᱟᱹᱨᱥᱤ, ᱡᱟᱦᱟᱸ ᱰᱳᱱᱮᱴᱮᱰ ᱵᱟᱭ ᱫᱮᱵᱽᱱᱟᱛᱷ ᱥᱯᱳᱨᱴᱥ ᱢᱟᱱᱚᱥ ᱢᱩᱲᱤᱭᱟᱹ᱾ ᱥᱳ ᱱᱚᱜᱼᱚ ᱱᱚᱝᱠᱟ ᱛᱟᱵᱚᱱ ᱢᱟ᱾ ᱟᱨ ᱡᱟᱦᱟᱸ ᱛᱤᱱᱟᱹᱜ ᱜᱮ ᱥᱩᱨ ᱥᱩᱯᱩᱨ ᱨᱮᱱ ᱵᱚᱭᱦᱟ ᱠᱚ ᱢᱮᱱᱟᱜ ᱠᱚᱣᱟ ᱥᱮ ᱯᱷᱩᱴᱵᱚᱞ ᱫᱩᱞᱟᱹᱲᱤᱭᱟᱹ ᱵᱚᱭᱦᱟ ᱠᱚ, ᱢᱤᱥᱤ ᱠᱚ ᱡᱟᱦᱟᱸ ᱛᱤᱱᱟᱹᱜ ᱜᱮ ᱢᱮᱱᱟᱜ ᱵᱚᱱᱟ, ᱢᱟ ᱵᱚᱱ ᱦᱮᱡ ᱥᱮᱴᱮᱨᱚᱜ ᱢᱟ᱾ ᱟᱨ ᱜᱟᱯᱟ ᱡᱟᱦᱟᱸ ᱞᱮᱠᱟ ᱱᱚᱰᱮ ᱥᱩᱨ ᱥᱩᱯᱩᱨ ᱨᱮ ᱦᱩᱭᱩᱜ ᱠᱟᱱᱟ ᱵᱟᱨᱟᱜᱚᱲᱟ, ᱛᱮᱦᱮᱧ ᱠᱷᱚᱱ ᱮᱦᱚᱵ ᱟᱠᱟᱱᱟ, ᱜᱟᱯᱟ ᱯᱷᱟᱭᱱᱮᱞ ᱵᱟᱨᱟᱜᱚᱲᱟ, ᱟᱨ ᱜᱟᱯᱟ ᱫᱚ ᱮᱦᱚᱵᱚᱜᱼᱟ ᱵᱷᱩᱛᱤᱭᱟᱹ ᱨᱮ ᱟᱨ ᱢᱮᱭᱟᱝ ᱯᱷᱟᱭᱱᱮᱞᱚᱜᱼᱟ᱾ ᱛᱚ ᱥᱩᱨ ᱥᱩᱯᱩᱨ ᱨᱮᱱ ᱡᱟᱦᱟᱸ ᱛᱤᱱᱟᱹᱜ ᱜᱮ ᱢᱮᱱᱟᱜ ᱯᱮᱭᱟ, ᱢᱟ ᱵᱟᱱᱟᱨ ᱫᱤᱱ ᱨᱮ, ᱢᱟᱱᱮ ᱯᱮ ᱢᱟᱦᱟ ᱨᱮᱜᱮ ᱵᱟᱨ ᱴᱷᱮᱱ ᱦᱩᱭᱩᱜ ᱠᱟᱱᱟ ᱯᱷᱩᱴᱵᱚᱞ ᱴᱩᱨᱱᱟᱢᱮᱱᱴ᱾ ᱡᱟᱦᱟᱸ ᱛᱤᱱᱟᱹᱜ ᱜᱮ ᱯᱷᱩᱴᱵᱚᱞ ᱧᱮᱧᱮᱞᱤᱭᱟᱹ ᱵᱚᱭᱦᱟ ᱢᱤᱥᱨᱟ ᱠᱚ ᱢᱟ ᱦᱮᱡ ᱥᱮᱴᱮᱨᱚᱜ ᱟᱵᱚ, ᱧᱮᱞ ᱥᱟᱸᱜᱮᱭᱟᱵᱚ, ᱨᱟᱹᱥᱠᱟᱹᱭᱟᱵᱚ, ᱨᱚᱢᱚᱡᱟᱵᱚ᱾ ᱢᱟ ᱛᱚᱵᱮ ᱟᱭᱢᱟ ᱥᱟᱨᱦᱟᱣ ᱧᱮᱞ ᱢᱩᱪᱟᱹᱫ ᱞᱟᱹᱜᱤᱫ ᱛᱟᱵᱚᱱ᱾ ᱟᱨᱦᱚᱸ ᱟᱯᱰᱮᱴ ᱞᱟᱹᱜᱤᱫ ᱛᱟᱺᱜᱤ ᱨᱮ ᱛᱟᱦᱮᱱ ᱛᱟᱵᱚᱱ ᱯᱮ᱾ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱢᱟ ᱛᱚᱵᱮ ᱥᱟᱱᱟᱢ ᱠᱚ ᱢᱩᱪᱟᱹᱫ ᱨᱮ ᱡᱚᱦᱟᱨ᱾ ᱡᱚᱭ ᱦᱤᱱᱫ, ᱡᱚᱭ ᱵᱷᱟᱨᱚᱛ, ᱡᱚᱭ ᱦᱤᱱᱫ, ᱡᱚᱭ ᱵᱷᱟᱨᱚᱛ᱾ ᱦᱤᱨᱞᱟᱹ ᱢᱟᱨᱟᱝ ᱵᱩᱨᱩ ᱥᱟᱱᱟᱢ ᱠᱚ ᱢᱩᱪᱟᱹᱫ ᱨᱮ ᱡᱚᱦᱟᱨ᱾ ᱜᱟᱯᱟ ᱞᱟᱹᱜᱤᱫ ᱢᱟ ᱥᱟᱱᱟᱢ ᱠᱚ ᱥᱟᱹᱜᱩᱱ ᱯᱷᱩᱨᱜᱟᱹᱞ ᱢᱟᱦᱟ᱾ ᱡᱚᱭ ᱦᱤᱱᱫ, ᱡᱚᱦᱟᱨ᱾